ᱛᱚ ᱵᱚᱭᱦᱟ ᱠᱚ, ᱱᱤᱛᱚᱜ ᱵᱚ ᱥᱮᱴᱮᱨᱮᱱᱟ ᱢᱟ ᱛᱟᱨᱤᱬᱤ ᱯᱤᱴᱷᱚ ᱜᱷᱚᱴᱚᱜᱟᱸ ᱟᱨ ᱟᱡᱟᱜ ᱢᱮᱱ ᱜᱮᱴ ᱚᱠᱟᱨᱮ ᱛᱟᱦᱮᱸ ᱚᱸᱰᱮ᱾ ᱚᱠᱟ ᱨᱮᱞᱮ ᱪᱟᱞᱟᱜ ᱠᱟᱱᱟ, ᱴᱟᱭᱤᱢ ᱤᱫᱤ ᱠᱟᱛᱮ ᱦᱟᱸᱜ ᱚᱱᱟ ᱫᱚᱧ ᱞᱟᱹᱭ ᱟᱯᱮᱭᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱸ ᱦᱟᱛᱟᱲᱚᱜ ᱛᱟᱵᱚᱱ ᱯᱮ, ᱯᱨᱚᱵᱞᱮᱢ ᱨᱤᱧ ᱯᱷᱟᱸᱥᱟᱣ ᱟᱠᱟᱱᱟ᱾ ᱥᱟᱱᱟᱢ ᱠᱚᱜᱮ ᱡᱚᱦᱟᱨ, ᱤᱧ ᱜᱮ ᱵᱤᱡᱩ ᱟᱨ ᱵᱤᱡᱩ ᱢᱟᱨᱰᱤ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ᱾ ᱛᱚ ᱯᱮᱲᱟ ᱦᱚᱲ ᱠᱚ ᱪᱮᱫ ᱞᱮᱠᱟ ᱢᱮᱱᱟᱜ ᱯᱮᱭᱟ? ᱟᱥᱟᱧ ᱟᱹᱰᱤ ᱱᱟᱯᱟᱭ ᱨᱮᱜᱮ ᱯᱟᱞᱮ ᱢᱮᱱᱟᱜ ᱯᱮᱭᱟ, ᱱᱟᱯᱟᱭ ᱨᱮᱜᱮ ᱛᱟᱦᱮᱱ ᱛᱟᱵᱚᱱ ᱯᱮ᱾ ᱟᱨ ᱛᱮᱦᱮᱧᱟᱜ ᱰᱮᱴ ᱦᱩᱭᱩᱜ ᱠᱟᱱᱟ 2 ᱯᱷᱮᱵᱽᱨᱩᱣᱟᱨᱤ 2025᱾ ᱟᱨ ᱛᱮᱦᱮᱧ ᱞᱮ ᱪᱟᱞᱟᱜ ᱠᱟᱱᱟ ᱱᱟᱦᱟᱜ, ᱢᱚᱭᱩᱨᱵᱷᱚᱸᱡᱽ ᱠᱷᱚᱱ ᱞᱮ ᱪᱟᱞᱟᱜ ᱠᱟᱱᱟ ᱠᱮᱣᱡᱷᱚᱨ, ᱟᱨ ᱠᱮᱣᱡᱷᱚᱨ ᱫᱚ ᱱᱟᱦᱟᱜ ᱞᱮ ᱪᱟᱞᱟᱜ ᱠᱟᱱᱟ᱾ ᱮ ᱫᱮᱵ ᱵᱷᱟᱭ, ᱚᱠᱟ ᱚᱠᱟ ᱡᱟᱭᱜᱟ ᱵᱚ ᱪᱟᱞᱟᱜ ᱠᱟᱱᱟ? ᱪᱟᱞᱟᱜ ᱠᱟᱱᱟ ᱵᱚᱱ ᱜᱷᱚᱴᱚᱜᱟᱸ ᱱᱟᱦᱟᱜ᱾ ᱯᱷᱟᱥᱴ ᱫᱚ ᱱᱟᱦᱟᱜ ᱵᱚᱱ ᱪᱟᱞᱟᱜᱼᱟ ᱜᱷᱚᱴᱚᱜᱟᱸ᱾ ᱜᱷᱚᱴᱚᱜᱟᱸ᱾ ᱛᱟᱯᱚᱨᱮ ᱚᱱᱟ ᱯᱚᱨᱮ ᱚᱱᱟ ᱥᱩᱨ ᱠᱚᱨᱮ ᱛᱤᱱᱟᱹᱜ ᱡᱟᱭᱜᱟ ᱦᱮᱱᱟᱜᱼᱟ? ᱤᱱᱟᱹ ᱯᱚᱨᱮ ᱱᱟᱦᱟᱜ ᱚᱱᱟ ᱥᱩᱨ ᱠᱚᱨᱮ ᱡᱟᱦᱟᱸ ᱡᱟᱭᱜᱟ ᱢᱮᱱᱟᱜᱼᱟ, ᱵᱚᱲ ᱜᱷᱟᱜᱽᱨᱟ, ᱛᱟᱯᱚᱨᱮ ᱜᱩᱱᱰᱤᱪᱟ ᱜᱷᱟᱜᱤ᱾ ᱦᱳᱭ, ᱚᱱᱟ ᱠᱚ ᱱᱟᱦᱟᱜ ᱞᱮ ᱫᱟᱬᱟ ᱜᱮᱭᱟ᱾ ᱟᱨ ᱛᱮᱦᱮᱧ ᱨᱮᱱ ᱢᱮᱢᱵᱚᱨ ᱠᱚ ᱦᱩᱭᱩᱜ ᱠᱟᱱ ᱛᱟᱞᱮᱭᱟ, ᱱᱩᱠᱩ ᱠᱚ ᱪᱟᱞᱟᱜ ᱠᱟᱱᱟ ᱠᱚ, ᱠᱟᱹᱴᱤᱡ ᱦᱟᱭ ᱡᱚᱜ ᱛᱟᱵᱚᱱ ᱯᱮ ᱡᱚᱛᱚ ᱦᱚᱲ ᱢᱤᱫ ᱫᱷᱟᱣ ᱛᱮ᱾ ᱟᱨ ᱜᱟᱹᱰᱤ ᱪᱟᱞᱟᱜ ᱠᱟᱱᱟ ᱦᱤᱨᱳ ᱦᱚᱱᱰᱟ, ᱱᱚᱣᱟ ᱛᱤᱱᱟᱹᱜ ᱥᱤᱥᱤ? ᱵᱟᱝ, ᱰᱩᱠᱟᱴᱤ ᱠᱟᱱᱟ᱾ ᱰᱩᱠᱟᱴᱤ ᱠᱟᱱᱟ᱾ ᱯᱚᱪᱷᱟᱲᱮ ᱦᱤᱨᱳ ᱦᱚᱱᱰᱟ᱾ ᱟᱨ ᱱᱚᱣᱟ ᱫᱚ ᱱᱟᱣᱟ ᱜᱟᱹᱰᱤ ᱦᱚᱞᱟ ᱞᱮ ᱟᱹᱜᱩ ᱟᱠᱟᱫ, ᱛᱚ ᱱᱚᱣᱟ ᱠᱚᱜᱮ ᱱᱟᱜ ᱵᱚᱸᱜᱟ ᱵᱟᱲᱟ ᱞᱮ ᱤᱫᱤᱭᱮᱫᱼᱟ ᱞᱮ᱾ ᱟᱨ ᱱᱚᱛᱮ ᱨᱮ ᱟᱨᱥᱤ ᱪᱟᱞᱟᱜ ᱠᱟᱱᱟ, ᱟᱨ ᱱᱚᱛᱮ ᱨᱮ ᱤᱧᱟᱹᱜ ᱜᱟᱹᱰᱤ ᱪᱟᱞᱟᱜ ᱠᱟᱱᱟ᱾ ᱟᱨ ᱛᱤᱱᱟᱹᱜ ᱦᱚᱲ ᱠᱚ ᱪᱟᱞᱟᱜ ᱠᱟᱱᱟ? ᱮᱠ, ᱫᱩᱭ, ᱛᱤᱱ, ᱪᱷᱚ, ᱥᱟᱛ, ᱟᱴ, ᱱᱚ, 10 ᱡᱚᱱ ᱠᱚ ᱦᱩᱭᱱᱟ᱾ 11᱾ ᱯᱟᱸᱪ, ᱱᱚ ᱡᱚᱱ, ᱱᱚ ᱡᱚᱱ᱾ ᱛᱚ ᱱᱚ ᱡᱚᱱ ᱞᱮ ᱪᱟᱞᱟᱜ ᱠᱟᱱᱟ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱢᱟᱱᱮ ᱠᱮᱣᱡᱷᱚᱨ ᱨᱮ ᱱᱟᱦᱟᱜ ᱚᱠᱟ ᱚᱠᱟ ᱡᱟᱭᱜᱟ ᱠᱚᱞᱮ ᱫᱟᱬᱟᱱ ᱠᱟᱱᱟ, ᱡᱚᱛᱚ ᱚᱠᱟ ᱠᱚᱞᱮ ᱫᱟᱬᱟᱱ ᱠᱟᱱᱟ, ᱚᱱᱟ ᱠᱚᱨᱮ ᱵᱷᱤᱰᱤᱭᱳ ᱠᱚᱧ ᱫᱮᱠᱷᱟᱣ ᱟᱯᱮᱭᱟ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱱᱤᱛᱚᱜ ᱢᱮᱱᱟᱜ ᱞᱮᱭᱟ ᱠᱚᱯᱛᱤᱯᱚᱫᱟ, ᱱᱚᱣᱟ ᱵᱟᱞᱮᱥᱚᱨ ᱜᱩᱞᱟᱹᱭ ᱨᱮ᱾ ᱟᱨ ᱚᱱᱟ ᱜᱚᱞᱟᱹᱭ ᱦᱩᱭᱩᱜ ᱠᱟᱱᱟ ᱚᱱᱛᱮ ᱨᱮ᱾ ᱟᱨ ᱱᱤᱛᱚᱜᱟᱜ ᱴᱟᱭᱤᱢ ᱛᱤᱱᱟᱹᱜ ᱦᱩᱭᱱᱟ? ᱴᱟᱭᱤᱢ ᱭᱟ? ᱴᱟᱭᱤᱢ ᱠᱚ ᱪᱟᱞᱟᱜ ᱛᱮ? ᱱᱤᱛᱚᱜ ᱵᱟᱡᱟᱣᱱᱟ 6:30 ᱦᱩᱭᱱᱟ᱾ ᱛᱚ ᱱᱤᱛᱚᱜ ᱞᱮ ᱩᱰᱩᱠᱚᱜ ᱠᱟᱱᱟ ᱦᱟᱸᱜ᱾ ᱛᱚ ᱪᱚᱞᱚ ᱵᱷᱤᱰᱤᱭᱳ ᱨᱮ ᱠᱚᱱᱴᱤᱱᱤᱭᱩ ᱛᱟᱦᱮᱱ᱾ ᱛᱚ ᱯᱷᱟᱭᱱᱟᱞᱤ ᱵᱚᱭᱦᱟ ᱠᱚ, ᱱᱤᱛᱚᱜ ᱵᱚ ᱥᱮᱴᱮᱨ ᱮᱱᱟ ᱵᱚ ᱴᱷᱟᱹᱠᱩᱨ ᱢᱩᱸᱰᱟᱹ ᱜᱷᱟᱹᱴᱤ, ᱟᱨ ᱱᱤᱛᱚᱜ ᱫᱚ ᱜᱷᱟᱹᱴᱤ ᱪᱚᱴ ᱨᱮ ᱢᱮᱱᱟᱜ ᱵᱚᱱᱟ, ᱟᱨ ᱠᱚᱲᱟ ᱠᱚ ᱱᱚᱛᱮ ᱨᱮᱠᱚ ᱛᱤᱸᱜᱩ ᱟᱠᱟᱱᱟ ᱠᱚ ᱱᱚᱰᱮ᱾ ᱟᱨ ᱠᱤᱪᱷᱩ ᱜᱷᱟᱹᱲᱤᱡ ᱛᱤᱸᱜᱩ ᱠᱟᱛᱮ ᱞᱮ ᱪᱟᱞᱟᱜ ᱠᱟᱱᱟᱞᱮ, ᱡᱤᱨᱟᱹᱣ ᱵᱟᱲᱟ ᱧᱚᱜ ᱠᱟᱛᱮ ᱱᱟᱦᱟᱜ᱾ ᱟᱨ ᱱᱚᱰᱮ ᱠᱷᱚᱱ ᱱᱟᱦᱟᱜ ᱞᱮ ᱪᱟᱞᱟᱜᱼᱟ ᱴᱷᱟᱹᱠᱩᱨ ᱢᱩᱸᱰᱟᱹ ᱵᱟ᱾ ᱚᱸᱰᱮ ᱠᱷᱚᱱ ᱵᱚ ᱪᱟᱞᱟᱜᱼᱟ ᱴᱷᱟᱹᱠᱩᱨᱢᱩᱸᱰᱟᱹ, ᱦᱮᱸ? ᱴᱷᱟᱹᱠᱩᱨᱢᱩᱸᱰᱟᱹ ᱨᱮ ᱠᱟᱹᱴᱤᱡ ᱵᱚ ᱴᱤᱯᱷᱤᱱ ᱡᱚᱢᱟ ᱵᱚ᱾ ᱴᱷᱟᱹᱠᱩᱨᱢᱩᱸᱰᱟᱹ ᱨᱮᱵᱚ ᱴᱤᱯᱷᱤᱱᱟ ᱥᱮ ᱦᱟᱱᱛᱮ ᱨᱮᱵᱚ ᱴᱤᱯᱷᱤᱱ ᱡᱚᱢᱟ? ᱫᱮᱠᱷᱤᱵᱟ, ᱴᱷᱟᱹᱠᱩᱨᱢᱩᱸᱰᱟᱹ ᱱᱚᱰᱮ ᱠᱷᱚᱱ ᱵᱚ ᱪᱟᱞᱟᱜ ᱠᱟᱱᱟ, ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱯᱷᱟᱭᱱᱟᱞᱤ ᱵᱚᱭᱦᱟ ᱠᱚ, ᱱᱤᱛᱚᱜ ᱵᱚ ᱥᱮᱴᱮᱨ ᱮᱱᱟ ᱵᱚ ᱴᱷᱟᱹᱠᱩᱨᱢᱩᱸᱰᱟᱹ, ᱟᱨ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚᱭ ᱠᱟᱱᱟ ᱴᱷᱟᱹᱠᱩᱨᱢᱩᱸᱰᱟᱹ ᱵᱟᱡᱟᱨ᱾ ᱟᱨ ᱱᱤᱛ ᱱᱤᱛ ᱜᱮᱞᱮ ᱥᱮᱴᱮᱨ ᱟᱠᱟᱱᱟᱞᱮ, ᱵᱟᱝ ᱜᱚᱢᱠᱮ? ᱱᱤᱛ ᱱᱤᱛ ᱜᱮᱞᱮ ᱥᱮᱴᱮᱨ ᱟᱠᱟᱱᱟ᱾ ᱟᱨ ᱱᱚᱱᱛᱮ ᱨᱮ ᱡᱚᱭ ᱥᱨᱤᱨᱟᱢ ᱦᱚᱱᱩᱢᱟᱱ ᱥᱴᱮᱪᱩ ᱢᱮᱱᱟᱜᱼᱟ, ᱱᱚᱣᱟ ᱦᱩᱭᱩᱜ ᱠᱟᱱᱟ ᱟᱡᱟᱜ ᱪᱷᱚᱠ ᱛᱟᱭ᱾ ᱟᱨ ᱱᱚᱰᱮ ᱠᱷᱚᱱᱟᱜ ᱡᱚᱢᱟᱜ ᱠᱚ ᱪᱮᱫ ᱠᱚ ᱠᱟᱭᱨᱟ ᱠᱚ ᱥᱮᱣ ᱠᱟᱱᱟ, ᱤᱫᱤ ᱛᱚᱨᱟ ᱠᱟᱛᱮ ᱦᱟᱸᱜ ᱞᱮ ᱪᱟᱞᱟᱜ ᱠᱟᱱᱟ, ᱪᱮᱫᱟᱜ ᱥᱮ ᱫᱟᱠᱟ ᱨᱮᱸᱜᱮᱡ ᱠᱟᱱᱟ᱾ ᱟᱨ ᱴᱟᱭᱤᱢ ᱦᱩᱭ ᱜᱚᱫ ᱮᱱᱟ 9ᱴᱟ, 9:30 ᱜᱟᱱ ᱦᱩᱭ ᱜᱚᱫ ᱮᱱᱟ᱾ ᱯᱷᱟᱭᱱᱟᱞᱤ ᱜᱟᱛᱮ ᱠᱚ, ᱱᱤᱛᱚᱜ ᱵᱚ ᱥᱮᱴᱮᱨ ᱟᱠᱟᱱᱟ ᱢᱤᱫᱴᱮᱱ ᱫᱷᱤᱨᱤ ᱪᱟᱹᱴᱤ, ᱟᱨ ᱱᱚᱰᱮ ᱱᱟᱦᱟᱜ ᱢᱟᱱᱮ ᱴᱷᱟᱹᱠᱩᱨᱢᱩᱸᱰᱟᱹ ᱠᱷᱚᱱ ᱠᱟᱭᱨᱟ ᱠᱚ, ᱥᱮᱣ ᱠᱚ, ᱟᱝᱜᱩᱨ ᱠᱚ ᱪᱮᱫ ᱠᱚ ᱵᱚ ᱠᱤᱨᱤᱧ ᱛᱚᱨᱟ ᱞᱮᱫᱼᱟ ᱵᱨᱮᱠᱯᱷᱟᱥᱴ ᱞᱟᱹᱜᱤᱫ, ᱟᱨ ᱦᱟᱸᱰᱮ ᱢᱟ ᱡᱚᱢ ᱵᱟᱝ ᱦᱩᱭ ᱞᱮᱱᱟ᱾ ᱟᱨ ᱱᱚᱱᱛᱮ ᱨᱮ ᱠᱟᱹᱴᱤᱡ ᱯᱷᱟᱸᱠᱟ ᱧᱚᱜ ᱨᱮ ᱫᱩᱲᱩᱵ ᱠᱟᱛᱮ ᱱᱟᱦᱟᱜ ᱡᱚᱢ ᱦᱩᱭᱩᱜᱼᱟ ᱢᱮᱱᱛᱮ ᱠᱚᱲᱟ ᱠᱚ ᱯᱞᱟᱱ ᱟᱠᱟᱫ ᱛᱟᱵᱚᱱᱟ, ᱚᱱᱟᱛᱮ ᱱᱚᱣᱟ ᱫᱷᱤᱨᱤ ᱪᱟᱹᱴᱤ ᱞᱮ ᱦᱮᱡ ᱟᱠᱟᱱᱟ᱾ ᱛᱚ ᱱᱚᱰᱮ ᱠᱷᱚᱱ ᱱᱟᱦᱟᱜ ᱡᱚᱢ ᱵᱟᱲᱟ ᱠᱟᱛᱮ ᱵᱚ ᱩᱰᱩᱠᱚᱜᱼᱟ᱾ ᱪᱚᱞᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱦᱟᱛᱟᱲᱚᱜ ᱛᱟᱵᱚᱱ ᱯᱮ᱾ ᱟᱨ ᱜᱷᱚᱴᱚᱜᱟᱸ ᱵᱚᱱ ᱥᱮᱴᱮᱨ ᱮᱱᱟ ᱵᱚ, ᱟᱨ ᱯᱮ ᱧᱮᱞ ᱫᱟᱲᱮᱭᱟᱜ ᱠᱟᱱ ᱛᱟᱵᱚᱱᱟ ᱜᱷᱚᱴᱚᱜᱟᱸ ᱢᱚᱱᱫᱤᱨ ᱦᱩᱭᱩᱜ ᱠᱟᱱᱟ, ᱚᱱᱛᱮ ᱨᱮ ᱢᱮᱱᱟᱜᱼᱟ᱾ ᱦᱮᱸ, ᱱᱤᱛᱚᱜ ᱱᱟᱜ ᱤᱧ ᱪᱟᱞᱟᱜ ᱠᱟᱱ ᱛᱟᱵᱚᱱᱟ ᱢᱚᱱᱫᱤᱨ ᱜᱮᱴ ᱥᱮᱫ᱾ ᱛᱚ ᱵᱚᱭᱦᱟ ᱠᱚ, ᱥᱮᱴᱮᱨ ᱦᱮᱡ ᱮᱱ ᱛᱟᱵᱚᱱᱟᱹᱧ ᱱᱟᱦᱟᱜ, ᱟᱨ ᱯᱮ ᱧᱮᱞ ᱫᱟᱲᱮᱭᱟᱜ ᱠᱟᱱ ᱛᱟᱦᱮᱸ ᱢᱟ ᱛᱟᱨᱤᱬᱤ ᱯᱤᱴᱷᱟᱹ ᱜᱷᱚᱴᱚᱜᱟᱸ᱾ ᱟᱨ ᱱᱚᱣᱟ ᱠᱚᱨᱮ ᱫᱚ ᱠᱷᱟᱹᱞᱤ ᱵᱚᱸᱜᱟ ᱥᱚᱡᱽ ᱫᱚᱠᱟᱱ ᱠᱚᱜᱮ ᱢᱮᱱᱟᱜᱼᱟ, ᱯᱩᱨᱟᱹ ᱠᱚ ᱯᱮᱨᱮᱡ ᱟᱠᱟᱱᱟ ᱠᱚ ᱦᱚᱲ᱾ ᱟᱨ ᱛᱮᱦᱮᱧ ᱢᱟ ᱥᱚᱨᱚᱥᱚᱛᱤ ᱯᱩᱡᱟ ᱠᱟᱱ ᱛᱟᱵᱚᱱᱟ᱾ ᱟᱨ ᱛᱮᱦᱮᱧ ᱥᱚᱨᱚᱥᱚᱛᱤ ᱯᱩᱡᱟ ᱠᱟᱱᱟ, ᱚᱱᱟᱛᱮ ᱦᱚᱲ ᱯᱟᱞᱮ ᱡᱟᱹᱥᱛᱤ ᱠᱚ ᱦᱮᱡ ᱟᱠᱟᱱᱟ ᱠᱚ ᱵᱚᱸᱜᱟᱜ ᱠᱚ᱾ ᱟᱨ ᱯᱮ ᱧᱮᱞ ᱫᱟᱲᱮᱭᱟᱜ ᱠᱟᱱ ᱛᱟᱵᱚᱱᱟ ᱯᱩᱨᱟᱹ ᱯᱮᱨᱮᱡ ᱟᱠᱟᱱᱟ ᱠᱚ᱾ ᱟᱨ ᱧᱮᱞᱮᱫ ᱛᱟᱵᱚᱱᱟ ᱯᱮ ᱢᱟ ᱛᱟᱨᱤᱬᱤ ᱯᱤᱴᱷᱟᱹ ᱜᱷᱚᱴᱚᱜᱟᱸ᱾ ᱟᱨ ᱧᱮᱞ ᱛᱟᱵᱚᱱ ᱯᱮ, ᱥᱮᱴᱮᱨᱮᱱ ᱛᱟᱵᱚᱱᱟ ᱯᱩᱨᱟᱹ ᱜᱷᱚᱴᱚᱜᱟᱸ, ᱟᱨ ᱜᱮᱴ ᱚᱠᱟᱨᱮ ᱢᱮᱱᱟᱜ ᱛᱟᱞᱮᱭᱟ ᱚᱸᱰᱮ᱾ ᱟᱨ ᱟᱞᱮ ᱚᱠᱟ ᱥᱮᱫ ᱨᱮ ᱜᱟᱹᱰᱤ ᱞᱮ ᱫᱚᱦᱚᱭᱮᱫᱼᱟ ᱞᱮ, ᱚᱱᱟ ᱞᱮ ᱧᱮᱞ ᱡᱚᱜᱮᱜᱼᱟ ᱞᱮ᱾ ᱯᱷᱟᱭᱱᱟᱞᱤ ᱵᱚᱭᱦᱟ ᱠᱚ, ᱱᱤᱛᱚᱜ ᱫᱚ ᱢᱟᱱᱮ ᱵᱟᱵᱩᱱ ᱵᱷᱟᱭ ᱵᱟᱠᱷᱨᱟ ᱜᱟᱹᱰᱤ ᱱᱟᱜ ᱵᱚᱸᱜᱟ ᱦᱩᱭᱩᱜ ᱞᱟᱹᱜᱤᱫ, ᱟᱨ ᱚᱱᱟ ᱵᱚᱸᱜᱟ ᱥᱚᱡᱽ ᱠᱚ ᱱᱚᱜᱼᱚ ᱱᱚᱝᱠᱟ ᱞᱮ ᱠᱤᱨᱤᱧ ᱵᱟᱲᱟ ᱟᱫᱮᱭᱟ ᱞᱮ, ᱟᱨ ᱞᱮ ᱪᱟᱞᱟᱜ ᱠᱟᱱᱟ ᱱᱟᱜ᱾ ᱟᱨ ᱜᱮᱴ ᱢᱮᱱᱟᱜ ᱛᱟᱭᱟ ᱢᱟᱲᱟᱝ ᱥᱮᱫ ᱨᱮ, ᱟᱫᱚ ᱪᱟᱞᱟᱣ ᱠᱟᱛᱮᱧ ᱫᱮᱠᱷᱟᱣ ᱟᱯᱮ ᱠᱟᱱ ᱛᱟᱵᱚᱱᱟ ᱱᱟᱜ᱾ ᱟᱨ ᱯᱩᱨᱟᱹ ᱵᱷᱤᱛᱤᱨ ᱠᱚᱢᱟ ᱱᱟᱜ ᱠᱮᱢᱮᱨᱟ ᱠᱚᱢᱟ ᱱᱟᱜ ᱵᱟᱠᱚ ᱟᱞᱟᱣᱟ, ᱛᱚ ᱚᱱᱟ ᱵᱟᱦᱨᱮ ᱠᱚ ᱥᱮᱫ ᱨᱮᱭᱟᱜ ᱥᱤᱱ ᱠᱚᱜᱮ ᱱᱟᱜ ᱤᱧ ᱫᱮᱠᱷᱟᱣ ᱵᱟᱲᱟ ᱟᱯᱮ ᱛᱟᱵᱚᱱᱟ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱥᱤᱛᱩᱝ ᱦᱚᱸ ᱟᱹᱰᱤ ᱥᱚᱠᱛᱚ ᱥᱤᱛᱩᱝ ᱠᱟᱱᱟ᱾ ᱛᱚ ᱜᱟᱛᱮ ᱠᱚ, ᱧᱮᱞ ᱫᱟᱲᱮᱭᱟᱜ ᱠᱟᱱ ᱛᱟᱵᱚᱱᱟ ᱯᱮ, ᱱᱤᱛᱚᱜ ᱱᱟᱦᱟᱜ ᱞᱮ ᱮᱱᱴᱨᱤᱭᱮᱫᱼᱟ ᱞᱮ᱾ ᱵᱟᱯᱩᱱ ᱵᱷᱟᱭ ᱢᱟᱲᱟᱝ ᱠᱟᱱ ᱛᱟᱞᱮᱭᱟᱭ᱾ ᱦᱚᱲ ᱧᱮᱞ ᱠᱚ ᱛᱟᱵᱚᱱ ᱯᱮ ᱛᱤᱱ ᱰᱷᱮᱨ᱾ କ'ଣ କହୁଛୁ? ବିନା ମୂଲ୍ୟରେ। ᱞᱟᱭᱤᱱ ᱠᱟᱱᱟ ᱠᱚ, ᱟᱨ ᱱᱩᱠᱩ ᱫᱚ ᱵᱚᱸᱜᱟ ᱱᱟᱦᱟᱜ ᱠᱚ ᱵᱚᱞᱚᱱ ᱞᱟᱹᱜᱤᱫ ᱛᱮᱠᱚ ᱞᱟᱭᱤᱱ ᱠᱟᱱᱟ᱾ ᱟᱨ ᱵᱷᱤᱛᱤᱨ ᱨᱮᱭᱟᱜ ᱥᱤᱱ ᱠᱚ ᱧᱮᱞ ᱛᱟᱵᱚᱱ ᱯᱮ, ᱦᱟᱱᱟ ᱦᱟᱱᱛᱮ ᱟᱨᱦᱚᱸ ᱢᱚᱱᱫᱤᱨ ᱢᱮᱱᱟᱜᱼᱟ᱾ ᱟᱨ ᱱᱚᱸᱰᱮ ᱫᱚ ᱢᱟᱱᱮ ᱪᱩᱠᱟᱹᱜ ᱪᱮᱛᱟᱱ ᱨᱮ ᱯᱚᱭᱲᱚ ᱢᱮᱱᱟᱜᱼᱟ, ᱛᱟᱨᱯᱚᱨᱮ ᱚᱱᱟ ᱯᱤᱵᱟ ᱯᱟᱱᱤ, ᱚᱱᱟ ᱴᱮᱝᱠᱤ ᱠᱟᱱᱟ᱾ ᱟᱨ ᱦᱚᱲ ᱧᱮᱞ ᱠᱚ ᱛᱟᱵᱚᱱ ᱯᱮ ᱯᱩᱨᱟᱹ᱾ ᱛᱚ ᱵᱚᱭᱦᱟ ᱠᱚᱯᱮ ᱧᱮᱞ ᱫᱟᱲᱮᱭᱟᱜ ᱠᱟᱱ ᱛᱟᱵᱚᱱᱟ ᱦᱚᱲ ᱛᱤᱱ ᱰᱷᱮᱨ ᱠᱚ ᱦᱮᱡ ᱟᱠᱟᱱᱟ᱾ ᱟᱨ ᱛᱮᱦᱮᱧ ᱫᱚ ᱯᱩᱡᱟ ᱫᱤᱱ ᱠᱟᱱᱟ, ᱥᱚᱨᱚᱥᱚᱛᱤ ᱯᱩᱡᱟ ᱠᱟᱱᱟ, ᱚᱱᱟᱛᱮ ᱥᱟᱱᱟᱢ ᱦᱚᱲ ᱠᱚ ᱦᱮᱡ ᱟᱠᱟᱱᱟ ᱠᱚ ᱵᱚᱸᱜᱟ᱾ ᱟᱨ ᱧᱮᱞ ᱛᱟᱵᱚᱱ ᱛᱚ ᱵᱚᱭᱦᱟ ᱠᱚ, ᱱᱤᱛᱚᱜ ᱨᱮ ᱜᱟᱹᱲᱤ ᱯᱩᱡᱟᱹ ᱱᱟᱦᱟᱜ ᱵᱚ ᱦᱮᱡ ᱟᱠᱟᱱᱟ, ᱵᱟᱹᱵᱩᱱᱟᱜ ᱜᱟᱹᱲᱤ ᱱᱚᱜᱼᱚ ᱱᱚᱰᱮ ᱛᱤᱸᱜᱩ ᱟᱠᱟᱫᱼᱟ᱾ ᱟᱨ ᱟᱡ ᱫᱚ ᱵᱚᱞᱚ ᱟᱠᱟᱱᱟ ᱱᱚᱛᱮ ᱨᱮ᱾ ᱟᱨ ᱱᱚᱣᱟ ᱢᱚᱱᱫᱤᱨ ᱨᱮᱭᱟᱜ ᱯᱟᱹᱪᱷᱞᱟᱹ ᱯᱟᱦᱴᱟ ᱥᱮᱫ ᱨᱮᱜᱮ ᱜᱟᱹᱲᱤ ᱠᱚ ᱵᱚᱸᱜᱟ ᱠᱚᱫᱚ ᱦᱩᱭᱩᱜ ᱠᱟᱱᱟ᱾ ᱛᱚ ᱱᱤᱛᱚᱜ ᱤᱧ ᱫᱮᱠᱷᱟᱣ ᱟᱯᱮ ᱠᱟᱱ ᱛᱟᱵᱚᱱᱟ᱾ समर्पयामि। सर्वज्ञ सर्वदेवता सर्वदेव समन्विता त्वां सदा नमः सर्वसज्जातनः। ଦଣ୍ଡବତ ପୁରା ହେଲାନି। ᱛᱚ ᱯᱷᱟᱭᱱᱟᱞᱤ ᱵᱚᱭᱦᱟ ᱠᱚ ᱵᱚᱸᱜᱟ ᱵᱟᱲᱟ ᱦᱩᱭᱱᱟ, ᱛᱚ ᱡᱤᱱᱤᱥ ᱠᱚᱞᱮ ᱠᱤᱨᱤᱧ ᱵᱟᱲᱟ ᱠᱮᱫᱼᱟ, ᱵᱷᱳᱜᱽ ᱠᱚᱞᱮ ᱠᱤᱨᱤᱧ ᱵᱟᱲᱟ ᱠᱮᱫᱼᱟ᱾ ᱱᱤᱛᱚᱝ ᱦᱟᱸᱜ ᱞᱮ ᱪᱟᱞᱟᱜ ᱠᱟᱱᱟ ᱞᱮ ᱡᱚᱢ ᱡᱚᱜᱟᱞᱮ, ᱥᱮᱛᱟᱜ ᱠᱷᱚᱱ ᱵᱟᱞᱮ ᱡᱚᱢ ᱟᱠᱟᱫᱼᱟ᱾ ᱛᱚ ᱫᱟᱠᱟ ᱟᱹᱰᱤ ᱥᱚᱠᱛᱚ ᱨᱮᱸᱜᱮᱡ ᱠᱟᱱᱟ, ᱢᱟᱲᱟᱝ ᱥᱮᱫ ᱨᱮ ᱦᱳᱴᱮᱞ ᱢᱮᱱᱟᱜᱼᱟ, ᱚᱱᱛᱮ ᱨᱮ ᱱᱟᱜ ᱡᱚᱢ ᱵᱟᱲᱟ ᱠᱟᱛᱮ ᱵᱚ ᱪᱟᱞᱟᱜᱼᱟ ᱱᱟᱜ᱾ ᱛᱚ ᱯᱷᱟᱭᱱᱟᱞᱤ ᱵᱚᱭᱦᱟ ᱠᱚ ᱱᱤᱛᱚᱜ ᱵᱚ ᱥᱮᱴᱮᱨ ᱮᱱᱟ ᱵᱚ ᱦᱳᱴᱮᱞ ᱢᱟ, ᱟᱨ ᱱᱚᱰᱮ ᱱᱟᱜ ᱡᱚᱢ ᱵᱟᱲᱟ ᱠᱟᱛᱮ ᱵᱚ ᱪᱟᱞᱟᱜᱼᱟ᱾ ᱟᱨ ᱠᱚᱲᱟ ᱠᱚ ᱡᱚᱛᱚ ᱠᱚ ᱦᱮᱡ ᱠᱟᱛᱮ ᱠᱚ ᱨᱮᱰᱤᱭᱮᱱᱟ᱾ ᱟᱨ ᱱᱩᱠᱤᱱ ᱵᱟᱨᱭᱟ ᱠᱚᱲᱟ ᱟᱨ ᱠᱤᱱ ᱦᱤᱡᱩᱜ ᱠᱟᱱ ᱜᱮᱭᱟ ᱠᱤᱱ, ᱮᱱᱴᱨᱤ ᱟᱹᱠᱤᱱ, ᱜᱨᱟᱱᱰ ᱮᱱᱴᱨᱤ, ᱦᱮᱸ᱾ ᱛᱚ ᱟᱹᱰᱤ ᱜᱷᱟᱹᱲᱤᱡ ᱢᱟᱱᱮ ᱜᱩᱴᱮ ᱜᱟᱱ ᱦᱩᱭᱱᱟ ᱫᱟᱠᱟ ᱨᱮᱸᱜᱮᱡ ᱛᱮ ᱢᱮᱱᱟᱜ ᱞᱮᱭᱟ᱾ ᱛᱚ ᱱᱤᱛᱚᱜ ᱵᱚ ᱡᱚᱢ ᱢᱟᱲᱟᱝ ᱞᱮᱜᱮ, ᱛᱟᱨᱯᱚᱨᱮ ᱱᱟᱦᱟᱜ ᱵᱚ ᱪᱟᱞᱟᱜ ᱠᱟᱱᱟ ᱚᱠᱟᱨᱮ᱾ ᱯᱷᱟᱭᱱᱟᱞᱤ ᱵᱚᱭᱦᱟ ᱠᱚ ᱡᱚᱢ ᱠᱟᱛᱮ ᱞᱮ ᱩᱰᱩᱠᱚᱜ ᱠᱟᱱᱟᱞᱮ᱾ ᱟᱨ ᱱᱤᱛ ᱫᱚ ᱠᱟᱹᱴᱤᱡ ᱨᱤᱛᱟ ᱧᱚᱜ ᱞᱮ ᱧᱮᱞᱚᱜ ᱠᱟᱱᱟ, ᱮᱱᱟᱝ ᱫᱚ ᱢᱟᱱᱮ ᱨᱮᱸᱜᱮᱡ ᱛᱮ ᱯᱩᱨᱟᱹ ᱞᱮ ᱜᱚᱥᱚ ᱪᱟᱵᱟ ᱞᱮᱱᱟᱞᱮ᱾ ᱟᱨ ᱱᱤᱛᱚᱜ ᱡᱚᱢ ᱠᱟᱛᱮ ᱞᱮ ᱩᱰᱩᱠᱚᱜ ᱠᱟᱱᱟ, ᱱᱤᱛᱚᱜ ᱱᱟᱦᱟᱜ ᱵᱚ ᱪᱟᱞᱟᱜ ᱠᱟᱱᱟ ᱜᱩᱸᱰᱤᱪᱟ ᱜᱷᱟᱜᱤ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱥᱟᱢᱜᱷᱟᱜᱽᱨᱟ ᱵᱚᱰᱜᱷᱟᱜᱽᱨᱟ ᱵᱚ ᱪᱟᱞᱟᱣ ᱫᱟᱲᱮᱭᱟᱜ ᱠᱟᱱᱟ ᱥᱮ ᱵᱟᱝ, ᱴᱟᱭᱤᱢ ᱦᱩᱭ ᱫᱟᱲᱮᱭᱟᱜ ᱠᱟᱱᱟ ᱥᱮ ᱵᱟᱝ, ᱵᱟᱴ ᱜᱩᱸᱰᱤᱪᱟ ᱜᱷᱟᱜᱤ ᱫᱚ ᱱᱟᱦᱟᱜ ᱱᱤᱛ ᱵᱚ ᱩᱰᱩᱠᱚᱜ ᱠᱟᱱᱟ᱾ ᱛᱚ ᱜᱟᱛᱮ ᱠᱚ, ᱢᱤᱫᱴᱟᱝ ᱱᱟᱥᱮᱱᱟᱜ ᱯᱨᱚᱵᱞᱮᱢ ᱦᱩᱭ ᱞᱮᱱ ᱛᱟᱵᱚᱱᱟ, ᱤᱧᱟᱹᱜ ᱜᱟᱹᱰᱤ ᱚᱠᱟ ᱟᱹᱜᱩ ᱠᱟᱛᱮ ᱞᱮ ᱦᱮᱡ ᱞᱮᱱᱟ, ᱟᱨ ᱚᱱᱟ ᱨᱮᱫᱚ ᱯᱮ ᱦᱚᱲ ᱞᱮ ᱫᱮᱡ ᱞᱮᱱ ᱛᱟᱦᱮᱱ, ᱟᱨ ᱱᱤᱛᱚᱜ ᱚᱱᱟ ᱜᱟᱹᱰᱤ ᱯᱨᱚᱵᱞᱮᱢ ᱮ ᱫᱮᱠᱷᱟᱣᱮᱫᱼᱟ᱾ ᱛᱚ ᱯᱨᱚᱵᱞᱮᱢ ᱫᱚ ᱱᱚᱣᱟ ᱛᱟᱵᱚ ᱯᱟᱢᱯᱪᱟᱨ ᱮᱱᱟ᱾ ᱛᱚ ᱜᱩᱸᱰᱤᱪᱟ ᱜᱷᱟᱜᱤ ᱞᱮ ᱪᱟᱞᱟᱣ ᱫᱟᱲᱮᱭᱟᱜ ᱠᱟᱱᱟ ᱥᱮ ᱵᱟᱝ ᱤᱧ ᱦᱚᱸ ᱵᱟᱹᱧ ᱵᱟᱲᱟᱭᱟ᱾ ᱛᱚ ᱱᱚᱣᱟ ᱥᱟᱡᱟᱣ ᱛᱤᱱᱟᱹᱜ ᱜᱷᱟᱹᱲᱤᱡ ᱴᱟᱭᱤᱢ ᱤᱫᱤᱜᱼᱟ, ᱛᱚ ᱨᱤᱴᱟᱨᱱ ᱞᱟᱹᱜᱤᱫ ᱦᱚᱸ ᱟᱹᱰᱤᱜᱟᱱ ᱴᱟᱭᱤᱢ ᱱᱟᱦᱟᱜ ᱞᱟᱜᱟᱜ ᱜᱮᱭᱟ᱾ ᱛᱚ ᱧᱮᱞᱮᱫ ᱤᱧ ᱱᱟᱦᱟᱜ ᱪᱮᱫ ᱪᱤᱠᱟᱹᱜ ᱠᱟᱱᱟ᱾ ᱯᱷᱟᱭᱱᱟᱞᱤ ᱜᱟᱛᱮ ᱠᱚ, ᱜᱟᱹᱰᱤ ᱨᱮᱭᱟᱜ ᱯᱨᱚᱵᱞᱮᱢ ᱦᱩᱭᱱᱟ, ᱴᱤᱭᱩ ᱵᱟᱨᱭᱟ ᱯᱮᱪ ᱞᱮᱱ ᱛᱟᱦᱮᱸᱫ, ᱛᱚ ᱚᱱᱟ ᱯᱮᱪ ᱜᱮ ᱱᱟᱦᱟᱜ ᱨᱟᱲᱟ ᱠᱚᱜ ᱞᱮᱠᱟᱧ ᱡᱟᱧ ᱵᱩᱡᱷᱟᱹᱣᱮᱫᱼᱟ᱾ ᱛᱚ ᱚᱱᱟᱛᱮᱧ ᱵᱟᱨᱭᱟ, ᱢᱤᱫᱴᱮᱱ ᱱᱟᱣᱟ ᱴᱤᱧ ᱠᱤᱨᱤᱧ ᱠᱮᱜᱼᱟ᱾ ᱟᱨ ᱪᱮᱫᱟᱜ ᱥᱮ ᱡᱩᱫᱤ ᱚᱱᱟ ᱫᱩᱥᱨᱟᱹ ᱥᱟᱡᱟᱣ ᱠᱟᱛᱮᱧ ᱞᱟᱜᱟᱣᱟ, ᱛᱚ ᱩᱱᱟᱹᱜ ᱡᱷᱟᱹᱞ ᱞᱮ ᱪᱟᱞᱟᱜ ᱟᱞᱮ, ᱦᱚᱨ ᱵᱤᱨ ᱠᱚᱨᱮ ᱡᱩᱫᱤ ᱫᱩᱥᱨᱟᱹ ᱚᱠᱟ ᱠᱚᱨᱮ ᱠᱷᱟᱨᱟᱯᱚᱜᱼᱟ, ᱛᱚ ᱚᱱᱛᱮ ᱨᱮ ᱫᱚᱠᱟᱱ ᱵᱟᱡᱟᱨ ᱠᱚ ᱵᱟᱝ ᱛᱟᱦᱮᱸ ᱠᱚᱜᱼᱟ ᱠᱤ ᱱᱚᱝᱠᱟ ᱜᱮᱨᱮᱡᱽ ᱠᱚ ᱵᱟᱝ ᱛᱟᱦᱮᱸ ᱠᱚᱜᱼᱟ, ᱟᱹᱰᱤ ᱜᱟᱱᱤᱧ ᱦᱚᱭᱨᱟᱱᱚᱜᱼᱟ᱾ ᱚᱱᱟᱛᱮ ᱢᱤᱫᱴᱮᱱ ᱱᱟᱣᱟ ᱴᱤᱭᱩᱧ ᱠᱤᱨᱤᱧ ᱠᱮᱜᱼᱟ᱾ ᱟᱨ ᱱᱚᱣᱟ ᱱᱟᱦᱟᱜ ᱤᱧ ᱞᱟᱜᱟᱣ ᱦᱚᱪᱚᱭᱟ, ᱛᱟᱨᱯᱚᱨᱮ ᱱᱟᱦᱟᱜ ᱞᱮ ᱪᱟᱞᱟᱜ ᱠᱟᱱᱟ᱾ ᱚᱠᱟ ᱨᱮᱞᱮ ᱪᱟᱞᱟᱜ ᱠᱟᱱᱟ, ᱴᱟᱭᱤᱢ ᱤᱫᱤ ᱠᱟᱛᱮ ᱱᱟᱦᱟᱜ ᱚᱱᱟ ᱫᱚᱧ ᱞᱟᱹᱭ ᱟᱯᱮᱭᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱸ ᱦᱟᱛᱟᱲᱚᱜ ᱛᱟᱵᱚᱱ ᱯᱮ, ᱯᱨᱚᱵᱞᱮᱢ ᱨᱤᱧ ᱯᱷᱟᱸᱥᱟᱣ ᱟᱠᱟᱱᱟ᱾ ᱵᱚᱭᱦᱟ ᱠᱚ, ᱱᱤᱛᱚᱜ ᱦᱮᱡ ᱠᱟᱛᱮᱧ ᱥᱮᱴᱮᱨᱮᱱ ᱛᱟᱵᱚᱱᱟ ᱢᱤᱫᱴᱟᱝ ᱜᱮᱨᱮᱡᱽ ᱞᱮᱠᱟᱱᱟᱜ ᱨᱮ, ᱟᱨ ᱱᱚᱰᱮ ᱜᱟᱹᱰᱤᱧ ᱟᱹᱜᱩ ᱟᱠᱟᱫᱼᱟ᱾ ᱛᱚ ᱱᱚᱰᱮ ᱱᱟᱦᱟᱜ ᱱᱚᱣᱟ ᱥᱠᱩᱴᱤ ᱠᱚ ᱥᱟᱡᱟᱣᱮᱫ ᱜᱮᱭᱟ ᱠᱚ, ᱚᱱᱟ ᱥᱟᱡᱟᱣ ᱦᱩᱭ ᱞᱮᱠᱷᱟᱱ ᱱᱟᱦᱟᱜ ᱟᱵᱚᱣᱟᱜ ᱜᱟᱹᱰᱤ ᱠᱚ ᱠᱷᱩᱞᱟᱹᱭᱟᱠᱚ᱾ ᱟᱨ ᱱᱚᱛᱮ ᱨᱮ ᱱᱟᱱᱫᱩ ᱛᱟᱠᱚ ᱫᱩᱲᱩᱵ ᱟᱠᱟᱱᱟ, ᱵᱟᱝ ᱱᱟᱱᱫᱩ? ᱢᱟᱱᱮ ᱩᱰᱩᱠ ᱦᱩᱭ ᱞᱮᱱᱟᱞᱮ, ᱢᱟᱱᱮ ᱦᱚᱨ ᱨᱮᱞᱮ ᱧᱮᱞ ᱵᱟᱲᱟ ᱠᱮᱜᱼᱟ ᱡᱮ ᱯᱚᱯᱪᱟᱣ ᱟᱠᱟᱱᱟ᱾ ᱛᱚ ᱢᱟᱱᱮ ᱟᱞᱮᱭᱟᱜ ᱵᱷᱩᱞ ᱜᱮ, ᱛᱚ ᱩᱱᱟᱹᱜ ᱡᱷᱟᱹᱞ ᱞᱮ ᱦᱤᱡᱩᱜ ᱠᱟᱱᱟ, ᱩᱱᱟᱹᱜ ᱥᱟᱺᱜᱤᱧ ᱞᱮ ᱦᱤᱡᱩᱜ ᱠᱟᱱᱟ, ᱛᱚ ᱢᱤᱫᱴᱮᱱ ᱜᱟᱹᱰᱤ ᱨᱮ ᱯᱮ ᱦᱚᱲ ᱫᱮᱡ ᱠᱟᱛᱮ ᱞᱮ ᱦᱮᱡ ᱟᱠᱟᱱᱟ, ᱚᱱᱟ ᱜᱮ ᱦᱩᱭᱮᱱ ᱛᱟᱞᱮᱭᱟ ᱢᱟᱨᱟᱝ ᱢᱚᱥᱛ ᱢᱟᱨᱟᱝ ᱵᱷᱩᱞ ᱫᱚ᱾ ᱟᱨ ᱛᱚ ᱱᱤᱭᱟᱹ ᱯᱚᱨᱮ ᱫᱚ ᱱᱟᱦᱟᱜ ᱢᱟᱱᱮ ᱟᱹᱠᱤᱞ ᱦᱩᱭᱱᱟ, ᱛᱚ ᱢᱟᱱᱮ ᱠᱤᱪᱷᱩ ᱵᱷᱩᱞ ᱞᱮᱱᱟᱝ ᱜᱮᱢ ᱠᱤᱪᱷᱩ ᱫᱚᱢ ᱪᱮᱫᱟ ᱥᱮ᱾ ᱟᱨ ᱛᱮᱦᱮᱧ ᱫᱚ ᱠᱟᱹᱴᱤᱡ ᱞᱮ ᱵᱷᱩᱞ ᱵᱷᱟᱞ ᱵᱟᱲᱟ ᱠᱮᱜᱼᱟ ᱞᱮ, ᱚᱱᱟ ᱫᱚ ᱱᱟᱦᱟᱜ ᱟᱹᱠᱤᱞᱮᱱ ᱛᱟᱵᱚᱱᱟ᱾ ᱛᱚ ᱡᱚᱠᱷᱚᱱ ᱜᱮ ᱪᱟᱞᱟᱜ ᱟᱞᱮ, ᱛᱚ ᱰᱚᱵᱚᱞ ᱫᱚ ᱪᱟᱞᱟᱜ ᱜᱮᱭᱟ, ᱛᱚ ᱟᱞᱮ ᱴᱨᱤᱯᱚᱞ ᱩᱛᱟᱹᱨ ᱮᱱᱟᱞᱮ ᱥᱮ, ᱚᱱᱟᱛᱮ ᱱᱚᱣᱟ ᱯᱨᱚᱵᱞᱮᱢ ᱤᱧ ᱯᱷᱮᱥ ᱦᱩᱭᱤᱧ ᱠᱟᱱᱟ᱾ ᱟᱨ ᱛᱚ ᱫᱮᱠᱷᱤ ᱧᱮᱞ ᱦᱩᱭᱩᱜ ᱠᱟᱱᱟ ᱱᱟᱦᱟᱜ᱾ ᱛᱚ ᱯᱷᱟᱭᱱᱟᱞᱤ ᱜᱟᱛᱮ ᱠᱚ, ᱜᱟᱹᱰᱤ ᱪᱚᱠᱟᱭ ᱠᱷᱩᱞᱟᱹᱣ ᱟᱠᱟᱫᱼᱟ, ᱟᱨ ᱱᱟᱦᱟᱜ ᱱᱤᱛᱚᱜ ᱤᱫᱤ ᱠᱟᱜ ᱵᱷᱤᱛᱨᱤ ᱥᱮᱫ, ᱚᱱᱛᱮ ᱨᱮ ᱱᱟᱦᱟᱜ ᱠᱷᱩᱞᱟᱹ ᱠᱟᱛᱮ ᱱᱟᱦᱟᱜ ᱴᱤᱭᱩ ᱞᱟᱜᱟᱣᱮᱫᱼᱟ᱾ ᱛᱚ ᱫᱮᱠᱷᱤ ᱵᱟ, ᱛᱟᱺᱜᱤ ᱠᱟᱜᱼᱟ ᱵᱚ, ᱛᱤᱱᱟᱹᱜ ᱜᱷᱟᱹᱲᱤᱡ ᱯᱚᱨᱮ ᱱᱟᱦᱟᱜ ᱞᱟᱜᱟᱣ ᱦᱩᱭᱩᱜᱼᱟ, ᱛᱟᱨᱯᱚᱨᱮ ᱱᱟᱦᱟᱜ ᱵᱚ ᱩᱰᱩᱠᱚᱜᱼᱟ᱾ ᱚᱠᱟ ᱥᱮᱫ ᱵᱚ ᱪᱟᱞᱟᱜᱼᱟ ᱱᱟᱦᱟᱜ, ᱚᱱᱟ ᱫᱚ ᱴᱟᱭᱤᱢ ᱩᱯᱨᱮ ᱜᱮ ᱰᱤᱯᱮᱱᱰᱟᱭ᱾ ᱛᱚ ᱯᱷᱟᱭᱱᱟᱞᱤ ᱵᱚᱭᱦᱟ ᱠᱚ, ᱟᱫᱷᱟ ᱜᱷᱚᱱᱴᱟ ᱠᱤ 45 ᱢᱤᱱᱤᱴ ᱜᱟᱱ ᱯᱚᱨᱮ ᱤᱧᱟᱹᱜ ᱜᱟᱹᱰᱤ ᱥᱟᱡᱟᱣ ᱦᱩᱭᱱᱟ᱾ ᱛᱚ ᱱᱤᱛᱚᱜ ᱱᱟᱦᱟᱜ ᱞᱮ ᱪᱟᱞᱟᱜ ᱠᱟᱱᱟ ᱜᱩᱸᱰᱤᱪᱟ ᱜᱷᱟᱹᱜᱤ, ᱚᱠᱟᱨᱮ ᱡᱟᱦᱟᱸ ᱟᱞᱮ ᱞᱮ ᱯᱷᱳᱠᱟᱥ ᱞᱮᱜᱼᱟ ᱚᱠᱟ ᱞᱳᱠᱮᱥᱚᱱ, ᱛᱚ ᱚᱸᱰᱮ ᱱᱟᱦᱟᱜ ᱞᱮ ᱪᱟᱞᱟᱜ ᱠᱟᱱ ᱜᱮᱭᱟᱞᱮ᱾ ᱟᱞᱮ ᱞᱮ ᱢᱚᱱᱮ ᱟᱠᱟᱫᱼᱟ ᱡᱮᱦᱮᱛᱩ ᱞᱟᱹᱭ ᱟᱠᱟᱫ ᱠᱚᱣᱟ ᱵᱚ ᱟᱵᱚᱨᱮᱱ ᱥᱟᱵᱥᱠᱨᱟᱭᱵᱟᱨ ᱠᱚ, ᱵᱷᱤᱭᱩᱡᱟᱨ ᱠᱚ, ᱛᱚ ᱱᱟᱥᱮᱱᱟᱜ ᱠᱟᱹᱴᱤᱡ ᱪᱟᱞᱟᱣ ᱠᱟᱛᱮ ᱵᱚ ᱫᱟᱬᱟ ᱟᱹᱜᱩᱭᱟ, ᱱᱟ ᱠᱤᱥᱚ ᱠᱚହୁᱪᱚ? ᱡᱮᱦᱮᱛᱩ ᱟᱢ ᱯᱷᱟᱥᱴ ᱠᱚᱭ ᱫᱮᱭᱮᱪᱷᱮ, ᱛᱟᱨᱯᱚᱨᱮ ᱜᱟᱹᱰᱤ ᱦᱚᱸ ᱞᱚᱜᱚᱱ ᱧᱚᱜ ᱜᱮ ᱥᱟᱡᱟᱣ ᱦᱩᱭ ᱠᱮᱫ ᱛᱟᱵᱚᱱᱟᱭ᱾ ᱟᱨ ᱯᱚᱯᱪᱚᱨ ᱞᱮᱱᱟ, ᱴᱤᱭᱩ ᱠᱤᱱ ᱪᱮᱧᱡᱽ ᱦᱚᱪᱚ ᱠᱮᱫᱮᱭᱟ, ᱯᱨᱚᱵᱞᱮᱢ ᱫᱚ ᱱᱚᱣᱟ ᱜᱮ ᱛᱟᱵᱚᱱ᱾ ᱛᱚ ᱪᱚᱞᱚ ᱵᱚ, ᱜᱩᱸᱰᱤᱪᱟ ᱜᱷᱟᱹᱜᱤ ᱨᱮᱵᱚᱱ ᱧᱟᱯᱟᱢ ᱠᱟᱱᱟ ᱱᱟᱦᱟᱜ᱾ ᱫᱮᱵ ᱵᱷᱟᱭ ᱛᱟᱹᱠᱤᱱ ᱦᱚᱨ ᱥᱮᱫ ᱨᱮ ᱚᱠᱟ ᱥᱮᱫ ᱨᱮ ᱢᱮᱱᱟᱜ ᱠᱤᱱᱟ, ᱛᱚ ᱮᱱᱟᱝ ᱠᱷᱚᱱ ᱠᱤᱱ ᱛᱟᱺᱜᱤ ᱛᱟᱺᱜᱤ ᱛᱮᱠᱤᱱ ᱞᱟᱸᱜᱟ ᱪᱟᱵᱟᱭᱮᱱᱟ᱾ ᱛᱚ ᱩᱱᱠᱤᱱ ᱱᱟᱦᱟᱜ ᱚᱱᱛᱮ ᱨᱮᱵᱚ ᱧᱟᱢ ᱠᱤᱱᱟ, ᱛᱟᱨᱯᱚᱨᱮ ᱱᱟᱦᱟᱜ ᱵᱚ ᱪᱟᱞᱟᱜᱼᱟ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱥᱮᱴᱮᱨᱚᱜ ᱠᱟᱱᱟ ᱵᱚ ᱜᱩᱸᱰᱤᱪᱟ ᱜᱷᱟᱹᱜᱤ ᱣᱟᱴᱟᱨᱯᱷᱚᱞ᱾ ᱵᱚᱭᱦᱟ ᱠᱚ, ᱥᱮᱴᱮᱨ ᱮᱱᱟ ᱵᱚ ᱜᱩᱸᱰᱤᱪᱟ ᱜᱷᱟᱹᱜᱤ, ᱟᱨ ᱱᱚᱱᱛᱮ ᱨᱮ ᱵᱟᱭᱤᱠ ᱠᱚᱵᱚ ᱫᱚᱦᱚ ᱵᱟᱲᱟ ᱠᱮᱜᱼᱟ᱾ ᱟᱨ ᱵᱟᱭᱤᱠ ᱨᱮᱭᱟᱜ ᱴᱤᱠᱚᱴ ᱫᱚ ᱱᱚᱰᱮ ᱫᱚᱠᱚ ᱤᱫᱤᱭᱮᱫ ᱛᱟᱵᱚᱱᱟ 10 ᱴᱟᱠᱟ, ᱟᱨ ᱵᱟᱹᱠᱤ ᱡᱟᱭᱜᱟ ᱠᱚᱨᱮ ᱡᱟᱹᱥᱛᱤ ᱡᱟᱭᱜᱟᱧ ᱫᱟᱬᱟ ᱠᱮᱜᱼᱟ, ᱡᱚᱛᱚ 20 ᱴᱟᱠᱟ, 30 ᱴᱟᱠᱟ ᱠᱚ ᱤᱫᱤᱭᱮᱫᱼᱟ ᱠᱚ, ᱟᱨ ᱱᱚᱰᱮ ᱫᱚ 10 ᱴᱟᱠᱟ ᱠᱚ ᱤᱫᱤᱭᱮᱫᱼᱟ᱾ ᱛᱚ ᱱᱤᱛᱚᱜ ᱱᱟᱦᱟᱜ ᱞᱮ ᱪᱟᱞᱟᱜ ᱠᱟᱱᱟᱞᱮ ᱚᱠᱟ ᱥᱮᱫ ᱨᱮ ᱣᱟᱴᱟᱨᱯᱷᱚᱞ ᱢᱮᱱᱟᱜ ᱛᱟᱭᱟ ᱚᱱᱛᱮ᱾ ᱟᱨ ᱱᱚᱣᱟ ᱠᱚᱨᱮ ᱫᱚᱠᱟᱱ ᱵᱟᱡᱟᱨ ᱠᱚᱠᱚ ᱵᱟᱹᱭᱥᱟᱹᱣ ᱟᱠᱟᱫ, ᱧᱮᱞ ᱛᱟᱵᱚᱱ ᱯᱮ᱾ ᱟᱨ ᱟᱞᱮᱨᱮᱱ ᱠᱚᱲᱟ ᱠᱚ ᱛᱟᱲᱟᱢ ᱟᱠᱟᱫᱼᱟ ᱠᱚ ᱱᱩᱠᱩ ᱛᱚᱨᱟ᱾ ᱛᱚ ᱯᱷᱟᱭᱱᱟᱞᱤ ᱱᱤᱛᱚᱜ ᱫᱚ ᱱᱟᱦᱟᱜ ᱵᱚ ᱥᱮᱴᱮᱨᱮᱱᱟ ᱵᱚ ᱡᱟᱦᱟᱸ ᱨᱮ ᱟᱡᱟᱜ ᱣᱟᱴᱟᱨᱯᱷᱚᱞ ᱢᱮᱱᱟᱜ ᱛᱟᱭᱟ ᱚᱸᱰᱮ᱾ ᱟᱨ ᱦᱚᱲ ᱠᱚᱠᱚ ᱦᱮᱡ ᱵᱟᱲᱟ ᱟᱠᱟᱱᱟ ᱠᱚ, ᱧᱮᱞ ᱠᱚ ᱛᱟᱵᱚᱱ ᱯᱮ᱾ ᱟᱨ ᱦᱚᱲ ᱠᱚ ᱠᱚᱢ ᱫᱷᱟᱨᱟ ᱠᱚ ᱦᱮᱡ ᱟᱠᱟᱱᱟ ᱠᱚ᱾ ᱟᱨ ᱱᱚᱣᱟ ᱫᱚ ᱦᱩᱰᱤᱧ ᱧᱚᱜ ᱜᱮᱭᱟ ᱱᱚᱣᱟ ᱣᱟᱴᱟᱨᱯᱷᱚᱞ ᱫᱚ᱾ ᱤᱧ ᱡᱮᱛᱠᱤ ᱣᱟᱴᱟᱨᱯᱷᱚᱞ ᱠᱚᱧ ᱧᱮᱞ ᱠᱮᱫ, ᱚᱱᱟ ᱠᱚ ᱠᱷᱚᱱ ᱫᱚ ᱱᱟᱥᱮ ᱦᱩᱰᱤᱧ ᱜᱮᱭᱟ᱾ ᱛᱟᱦᱞᱮ ᱟᱨ ᱨᱮᱱ ᱠᱚᱲᱟ ᱠᱚ᱾ ᱦᱟᱱᱮ ᱦᱟᱱᱛᱮ ᱨᱮ ᱢᱤᱫᱴᱷᱮᱱ ᱫᱟᱜ ᱩᱰᱩᱠᱚᱜ ᱠᱟᱱᱟ ᱟᱨ ᱱᱚᱜᱼᱚ ᱱᱚᱰᱮ ᱢᱤᱫᱴᱷᱮᱱ ᱫᱟᱜ ᱩᱰᱩᱠᱚᱜ ᱠᱟᱱᱟ᱾ ᱟᱨ ᱦᱚᱲ ᱧᱮᱞ ᱠᱚ ᱛᱟᱵᱚᱱ ᱯᱮ, ᱚᱱᱛᱮ ᱨᱮ ᱦᱮᱡ ᱵᱟᱲᱟ ᱟᱠᱟᱱᱟ ᱠᱚ᱾ ᱛᱚᱵᱮ ᱦᱟᱸᱜ ᱵᱟᱨ ᱴᱷᱮᱱ ᱫᱟᱜ ᱡᱚᱨᱚᱜ ᱠᱟᱱ ᱛᱟᱵᱚᱱᱟ, ᱦᱟᱱᱮ ᱦᱟᱸᱰᱮ ᱢᱤᱫᱴᱷᱮᱱ ᱟᱨ ᱱᱚᱜᱼᱚ ᱱᱚᱰᱮ ᱢᱤᱫᱴᱷᱮᱱ᱾ ᱟᱨ ᱱᱚᱱᱛᱮ ᱨᱮᱦᱚᱸ ᱛᱤᱱᱟᱹᱜ ᱜᱟᱱ ᱦᱚᱲ ᱠᱚᱠᱚ ᱦᱮᱡ ᱟᱠᱟᱱᱟ, ᱯᱷᱳᱴᱳ ᱠᱚ ᱩᱴᱷᱟᱹᱣ ᱵᱟᱲᱟᱜ ᱠᱟᱱᱟ, ᱫᱷᱤᱨᱤ ᱞᱟᱴᱟ ᱠᱚᱨᱮ ᱠᱚ ᱫᱟᱬᱟ ᱵᱟᱲᱟᱜ ᱠᱟᱱᱟ ᱠᱚ᱾ ᱟᱨ ᱱᱚᱱᱛᱮ ᱫᱚ ᱜᱟᱰᱟ ᱛᱟᱭ, ᱧᱮᱞ ᱛᱟᱵᱚᱱ ᱯᱮ, ᱱᱚᱛᱮ ᱜᱟᱰᱟ ᱪᱟᱞᱟᱣᱮᱱᱟ᱾ ᱟᱨ ᱦᱟᱱᱮ ᱦᱟᱸᱰᱮ ᱵᱨᱤᱡᱽ ᱢᱮᱱᱟᱜᱼᱟ᱾ ᱟᱨ ᱦᱟᱱᱮ ᱦᱟᱸᱰᱮ ᱫᱚ ᱢᱤᱫᱴᱮᱱ ᱴᱟᱣᱟᱨ ᱢᱮᱱᱟᱜᱼᱟ, ᱚᱱᱟ ᱪᱚᱴ ᱠᱷᱚᱱᱮᱢ ᱧᱮᱞ ᱫᱟᱲᱮᱭᱟᱜᱼᱟ ᱱᱚᱣᱟ ᱯᱩᱨᱟᱹᱴᱟ᱾ ᱯᱷᱟᱭᱱᱟᱞᱤ ᱵᱚᱭᱦᱟ ᱠᱚ ᱟᱨ ᱠᱚᱲᱟ ᱠᱚ ᱯᱩᱨᱟᱹ ᱠᱚ ᱮᱱᱡᱚᱭᱟ, ᱯᱷᱩᱞ ᱠᱚ ᱮᱱᱡᱚᱭᱟ᱾ ᱱᱚᱛᱮ ᱨᱮᱠᱚ ᱫᱩᱲᱩᱵ ᱟᱠᱟᱱᱟ, ᱟᱫᱷᱟᱱ ᱫᱚᱠᱚ ᱫᱟᱬᱟᱱ ᱠᱟᱱᱟ ᱠᱚ, ᱦᱟᱱᱛᱮ ᱜᱮᱠᱚ ᱪᱟᱞᱟᱣ ᱟᱠᱟᱱᱟ᱾ ᱟᱨ ᱱᱚᱣᱟ ᱣᱟᱴᱟᱨᱯᱷᱚᱞ ᱫᱚ ᱢᱟᱱᱮ ᱠᱷᱩᱵ ᱦᱩᱰᱤᱧ ᱧᱚᱜ ᱜᱮᱛᱟᱭᱟ, ᱵᱟᱴ ᱢᱟᱱᱮ ᱜᱚᱴᱟᱢ ᱫᱟᱬᱟ ᱫᱟᱲᱮᱭᱟᱜᱼᱟ, ᱚᱱᱟ ᱥᱩᱨ ᱯᱟᱠᱷᱟᱯᱟᱠᱷᱤᱢ ᱦᱮᱡ ᱫᱟᱲᱮᱭᱟᱜᱼᱟ᱾ ᱚᱱᱠᱟ ᱧᱮᱞ ᱫᱟᱲᱮᱭᱟᱜ ᱠᱟᱱ ᱛᱟᱵᱚᱱᱟ ᱯᱮ᱾ ᱟᱨ ᱫᱮᱵ ᱵᱷᱟᱭ ᱱᱟᱜ ᱚᱱᱛᱮ ᱪᱟᱞᱟᱜ ᱠᱟᱱᱟ ᱚᱠᱟ ᱥᱮᱫ ᱨᱮ, ᱚᱱᱛᱮ ᱯᱷᱳᱴᱳ ᱥᱩᱴ ᱞᱟᱹᱜᱤᱫ᱾ ᱟᱨ ᱵᱟᱹᱠᱤ ᱠᱚᱲᱟ ᱠᱚ ᱚᱱᱛᱮ ᱨᱮ ᱢᱮᱱᱟᱜ ᱠᱚᱣᱟ, ᱱᱩᱠᱩ ᱦᱚᱸ ᱱᱟᱜ ᱠᱚ ᱪᱟᱞᱟᱜ ᱠᱟᱱᱟ ᱛᱟᱭᱚᱢ ᱛᱟᱭᱚᱢ ᱛᱮ᱾ ᱛᱚ ᱯᱮ ᱧᱮᱞ ᱫᱟᱲᱮᱭᱟᱠᱚ ᱠᱟᱱ ᱛᱟᱵᱚᱱᱟ, ᱟᱵᱚᱨᱮᱱ ᱠᱚᱲᱟ ᱠᱚ ᱯᱩᱨᱟᱹ ᱦᱟᱱᱛᱮ ᱠᱚ ᱪᱟᱞᱟᱣ ᱟᱠᱟᱱᱟ ᱠᱚ, ᱟᱨ ᱚᱱᱛᱮ ᱨᱮ ᱯᱩᱨᱟᱹ ᱦᱟᱹᱬᱩ ᱞᱮᱠᱟ ᱜᱟᱹᱲᱤ ᱞᱮᱠᱟ ᱠᱚ ᱫᱚᱱ ᱵᱟᱲᱟᱜ ᱠᱟᱱᱟ ᱠᱚ᱾ ᱟᱨ ᱧᱮᱞ ᱫᱟᱲᱮᱭᱟᱜ ᱠᱟᱱ ᱛᱟᱵᱚᱱᱟ ᱯᱮ᱾ ᱟᱨ ᱵᱟᱹᱠᱤ ᱵᱟᱨᱭᱟ ᱯᱮᱭᱟ ᱠᱚᱲᱟ ᱦᱟᱱᱛᱮ ᱨᱮᱜᱮ ᱠᱚ ᱛᱟᱦᱮᱱᱟ, ᱵᱟᱠᱚ ᱦᱮᱡ ᱞᱮᱱᱟ ᱠᱚ ᱩᱱᱠᱩ ᱦᱟᱱᱛᱮ ᱨᱮ᱾ ᱦᱮᱸ, ᱛᱚ ᱵᱚᱭᱦᱟ ᱠᱚᱯᱮ ᱧᱮᱞ ᱠᱮᱫ ᱛᱟᱵᱚᱱᱟ ᱜᱩᱱᱰᱤᱪᱟ ᱜᱷᱟᱜᱤ ᱣᱟᱴᱟᱨᱯᱷᱚᱞ ᱪᱮᱫ ᱞᱮᱠᱟ ᱛᱟᱦᱮᱸ ᱠᱟᱱᱟ᱾ ᱟᱨ ᱵᱟᱨ ᱴᱷᱮᱱ ᱫᱟᱜ ᱧᱩᱨᱩᱜ ᱠᱟᱱᱟ, ᱱᱚᱛᱮ ᱨᱮ ᱢᱤᱫᱴᱷᱮᱱ ᱟᱨ ᱦᱟᱱᱛᱮ ᱨᱮ ᱢᱤᱫᱴᱷᱮᱱ᱾ ᱟᱨ ᱱᱤᱛᱚᱜ ᱫᱟᱬᱟ ᱵᱟᱲᱟ ᱠᱮᱫ ᱛᱮᱞᱮ ᱨᱩᱣᱟᱹᱲ ᱠᱟᱱᱟᱞᱮ ᱱᱟᱦᱟᱜ᱾ ᱟᱨ ᱪᱟᱞᱟᱜ ᱠᱟᱱᱟᱞᱮ ᱦᱟᱸᱜ ᱜᱷᱚᱴᱚᱜᱟᱸ, ᱚᱸᱰᱮ ᱠᱷᱚᱱ ᱠᱤᱪᱷᱩ ᱡᱤᱱᱤᱥ ᱠᱚ ᱱᱟᱦᱟᱜ ᱞᱮ ᱠᱤᱨᱤᱧ ᱛᱚᱨᱟᱭᱟ᱾ ᱟᱨ ᱚᱸᱰᱮ ᱞᱟᱹᱭᱟ ᱠᱚ ᱱᱚᱰᱤᱭᱟ ᱥᱩᱱᱩᱢ ᱯᱩᱨᱟᱹ ᱚᱨᱤᱡᱤᱱᱟᱞ ᱱᱚᱰᱤᱭᱟ ᱥᱩᱱᱩᱢ ᱧᱟᱢᱚᱜᱼᱟ᱾ ᱛᱚ ᱚᱸᱰᱮ ᱠᱷᱚᱱᱟᱜ ᱢᱤᱫᱴᱮᱱ ᱜᱟᱱ ᱤᱛᱨᱟ ᱠᱟᱛᱮᱧ ᱪᱟᱞᱟᱜᱼᱟ, ᱦᱮᱡ ᱟᱠᱟᱱᱟᱹᱧ ᱡᱤᱱᱤᱥ ᱠᱚ ᱤᱛᱨᱟ ᱠᱟᱛᱮᱧ ᱥᱮᱱᱚᱜᱼᱟ᱾ ᱟᱨ ᱛᱚ ᱪᱚᱞᱚ ᱚᱸᱰᱮ ᱵᱚᱱ ᱧᱟᱯᱟᱢᱟ ᱱᱟᱦᱟᱜ ᱱᱤᱛᱚᱜ ᱫᱚ᱾ ᱵᱚᱭᱦᱟ ᱠᱚ, ᱱᱤᱛᱚᱜ ᱵᱚ ᱥᱮᱴᱮᱨᱮᱱᱟ ᱵᱚ ᱜᱷᱚᱴᱚᱜᱟᱸ᱾ ᱟᱨ ᱛᱚ ᱱᱤᱛᱚᱜ ᱢᱮᱱᱟᱜ ᱵᱚᱱᱟ ᱱᱚᱣᱟ ᱚᱠᱟᱨᱮ ᱴᱮᱢᱯᱩᱞ ᱢᱮᱱᱟᱜ ᱛᱟᱭᱟ ᱚᱱᱛᱮ ᱨᱮ, ᱟᱨ ᱥᱚᱲᱚᱠ ᱥᱮᱫ ᱨᱮ ᱢᱮᱱᱟᱜ ᱟᱠᱟᱫ ᱵᱚᱱᱟ ᱱᱟᱦᱟᱜ᱾ ᱟᱨ ᱠᱤᱨᱤᱧ ᱵᱟᱲᱟ ᱦᱚᱪᱚ ᱠᱮᱫᱟ ᱵᱚᱱ ᱱᱟᱦᱟᱜ ᱵᱷᱩᱜᱳ ᱠᱚ ᱨᱟᱜᱽ ᱠᱚ ᱪᱮᱫ ᱠᱚ ᱱᱟᱦᱟᱜ ᱵᱟᱲᱟ ᱠᱚ ᱠᱤᱨᱤᱧᱟ, ᱤᱧ ᱢᱟ ᱮᱱᱟᱱ ᱨᱤᱧ ᱠᱤᱨᱤᱧ ᱞᱮᱫᱼᱟ᱾ ᱛᱚ ᱥᱩᱱᱩᱢ ᱱᱟᱦᱟᱜ ᱤᱧ ᱠᱤᱨᱤᱧ ᱧᱚᱜ ᱠᱮᱫ ᱛᱟᱵᱚᱱᱟ ᱱᱚᱰᱮ ᱥᱩᱱᱩᱢ᱾ ᱟᱨ ᱱᱚᱱᱛᱮ ᱨᱮ ᱜᱤᱫᱽᱨᱟᱹ ᱠᱚᱠᱚ ᱧᱮᱞ ᱫᱟᱲᱮᱭᱟᱜ ᱠᱟᱱᱟ, ᱱᱩᱠᱩ ᱫᱚ ᱦᱳᱥᱴᱮᱞ ᱜᱤᱫᱽᱨᱟᱹ ᱠᱚ ᱦᱮᱡ ᱟᱠᱟᱱᱟ ᱠᱚ ᱟᱨ ᱱᱤᱛᱚᱜ ᱠᱚ ᱫᱟᱬᱟ ᱵᱟᱲᱟᱜ ᱠᱟᱱᱟ ᱠᱚ᱾ ᱟᱨ ᱱᱚᱱᱛᱮ ᱢᱟ ᱢᱮᱱᱟᱜ ᱛᱟᱵᱚᱱᱟ ᱴᱮᱢᱯᱩᱞ ᱢᱮᱱᱟᱜᱼᱟ, ᱦᱟᱱᱛᱮ ᱢᱟᱲᱟᱝ ᱥᱮᱫ ᱨᱮ ᱢᱚᱱᱫᱤᱨ ᱢᱮᱱᱟᱜᱼᱟ᱾ ᱛᱚ ᱧᱮᱞ ᱫᱟᱲᱮᱭᱟᱜ ᱠᱟᱱ ᱛᱟᱵᱚᱱᱟ ᱯᱮ ᱛᱤᱱᱟᱹᱜ ᱱᱟᱯᱟᱭ ᱧᱮᱞᱚᱜ ᱠᱟᱱᱟ ᱱᱚᱰᱮᱱᱟᱜ ᱵᱷᱤᱭᱩ᱾ ᱟᱨ ᱱᱤᱛᱚᱜ ᱱᱟᱦᱟᱜ ᱵᱚ ᱪᱟᱞᱟᱜ ᱠᱟᱱᱟ ᱵᱚ, ᱚᱲᱟᱜ ᱥᱮᱫ ᱵᱚ ᱪᱟᱞᱟᱜᱼᱟ᱾